ᱡᱚᱦᱟᱨ ᱢᱟᱨᱟᱝ ᱵᱩᱨᱩ, ᱡᱚᱦᱟᱨ ᱜᱚᱸᱥᱟᱭ ᱡᱟᱦᱮᱨ ᱟᱭᱟ, ᱢᱚᱬᱮ ᱠᱚ ᱛᱩᱨᱩᱭ ᱠᱚ᱾ ᱤᱱᱟᱹ ᱛᱟᱭᱚᱢ ᱯᱟᱹᱨᱥᱤ ᱥᱤᱧ ᱵᱚᱸᱜᱟ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ, ᱥᱟᱱᱛᱟᱞᱤ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ, ᱥᱟᱱᱛᱟᱞᱤ ᱦᱩᱞᱜᱟᱹᱨᱤᱭᱟᱹ ᱠᱚᱵᱤ ᱥᱟᱨᱚᱫᱟ ᱯᱨᱚᱥᱟᱫᱽ ᱠᱤᱥᱠᱩ, ᱨᱟᱢᱫᱟᱥ ᱴᱩᱰᱩ ᱨᱤᱥᱠᱟ, ᱵᱚᱸᱜᱟ ᱛᱟᱞᱟ ᱟᱠᱟᱱ ᱠᱚ, ᱩᱱᱠᱩᱣᱟᱜ ᱡᱟᱸᱜᱟ ᱯᱚᱭᱨᱟᱱᱤ ᱨᱮ ᱢᱟᱨᱟᱝ ᱵᱩᱨᱩ ᱡᱚᱦᱟᱨ᱾ All India Santali Writers Association ᱨᱮᱱ ᱯᱟᱨᱥᱮᱛ ᱜᱚᱢᱠᱮ ᱢᱟᱱᱚᱛᱟᱱ ᱞᱚᱠᱠᱷᱚᱱ ᱠᱤᱥᱠᱩ, ᱥᱩᱛᱨᱮᱛ ᱜᱚᱢᱠᱮ ᱢᱟᱱᱚᱛᱟᱱ ᱨᱚᱵᱤᱱᱫᱨᱚᱱᱟᱛᱷ ᱢᱩᱨᱢᱩ, ᱡᱚᱛᱚ ᱥᱮᱱᱴᱨᱟᱞ ᱠᱚᱢᱤᱴᱤ ᱟᱨ ᱚᱨᱜᱟᱱᱟᱭᱤᱡᱽ ᱠᱚᱢᱤᱴᱤ ᱨᱮᱱ ᱥᱟᱱᱟᱢ ᱥᱚᱦᱮᱫ ᱠᱚ, ᱟᱥᱚᱠᱟᱭᱛᱮ ᱵᱷᱟᱨᱚᱛ ᱡᱟᱠᱟᱛ ᱥᱟᱱᱛᱟᱞᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟ ᱨᱮᱱ ᱯᱨᱮᱥᱤᱰᱮᱱᱴ ᱴᱤ ᱥᱤ ᱵᱟᱥᱠᱮ, ᱥᱩᱛᱨᱮᱛ ᱜᱚᱢᱠᱮ ᱢᱟᱱᱚᱛᱟᱱ ᱫᱤᱡᱮᱯᱚᱫᱚ ᱦᱟᱸᱥᱫᱟ, ᱡᱚᱛᱚ ᱠᱚᱜᱮ ᱥᱟᱹᱜᱟᱹᱭ ᱥᱩᱞᱩᱠ ᱢᱟᱱᱚᱛ ᱡᱚᱦᱟᱨ ᱟᱨ All India Santali Writers Association ᱨᱮᱱᱟᱜ ᱡᱟᱦᱟᱸ 9-8 ᱯᱷᱮᱵᱽᱨᱩᱣᱟᱨᱤ 2023, 35 ᱥᱮ 35 Annual Conference cum Santali Literary Festival 2023, 30 ᱥᱮ 35 ᱦᱮᱞᱢᱮᱞ ᱱᱤᱛᱚᱝ 8 ᱥᱮᱥᱚᱱ ᱨᱮᱱᱟᱝ topic Temporary Social Cultural Issues and Movement of Santal᱾ ᱱᱤᱭᱟᱹ ᱟᱠᱷᱲᱟ ᱥᱮ ᱥᱚᱵᱷᱟ ᱨᱮᱱ ᱥᱚᱵᱷᱟ ᱢᱩᱠᱷᱤᱭᱟᱹ, ᱯᱮᱯᱟᱨ ᱥᱟᱵᱢᱤᱴ, ᱜᱟᱛᱮ ᱵᱚᱭᱦᱟ ᱢᱤᱥᱤ ᱠᱚ ᱟᱨ ᱟᱛᱟᱝ ᱫᱟᱨᱟᱢ ᱢᱟᱨᱟᱝ ᱯᱮᱲᱟ, ᱢᱟᱹᱱ ᱯᱮᱲᱟ, ᱥᱟᱢᱟᱝ ᱨᱮ ᱵᱚᱱ ᱫᱩᱲᱩᱵ ᱟᱠᱟᱱ ᱰᱮᱞᱤᱜᱮᱴ, ᱟᱸᱡᱚᱢᱤᱭᱟᱹ, ᱧᱮᱧᱮᱞᱤᱭᱟᱹ, ᱟᱥᱚᱠᱟᱭᱛᱮ ᱮᱵᱷᱨᱤᱵᱚᱰᱤ, thank you. ᱠᱟᱛᱷᱟ ᱫᱚ ᱦᱩᱭᱩᱜ ᱠᱟᱱᱟ ᱰᱤᱥᱯᱞᱮᱥᱢᱮᱱᱴ ᱢᱩᱵᱷᱢᱮᱱᱴ ᱚᱯᱷ ᱥᱟᱱᱛᱟᱞ᱾ ᱱᱤᱛᱚᱜᱟᱜ ᱟᱱᱟᱫᱩᱨ ᱥᱮ ᱞᱟᱲᱟᱣᱱᱟ ᱞᱟᱹᱭ ᱞᱮᱠᱷᱟᱱ ᱜᱮ ᱯᱟᱹᱦᱤᱞ ᱥᱮᱱᱟᱜ ᱥᱮ ᱥᱮᱫᱟᱭ ᱨᱮᱱᱟᱜ ᱢᱤᱫ ᱵᱟᱨ ᱥᱟᱱᱛᱟᱞᱤ ᱯᱟᱹᱨᱥᱤ ᱥᱟᱶᱦᱮᱫ ᱞᱟᱹᱠᱛᱤ ᱢᱮᱱᱟᱜᱼᱟ᱾ ᱥᱮᱫᱟᱭ ᱫᱚ ᱴᱷᱟᱹᱠᱩᱨ ᱴᱷᱟᱹᱠᱨᱟᱹᱱ ᱥᱤᱨᱢᱟᱯᱩᱨᱤ ᱥᱮ ᱫᱮᱵᱟᱞᱳᱠ ᱨᱮ, ᱤᱱᱟᱹ ᱛᱟᱭᱚᱢ ᱯᱟᱛᱟᱞᱯᱩᱨᱤ ᱨᱮ, ᱤᱱᱟᱹ ᱛᱟᱭᱚᱢ ᱞᱤᱴᱟᱹ ᱜᱚᱸᱥᱟᱭ ᱢᱟᱨᱟᱝ ᱵᱩᱨᱩ ᱦᱚᱛᱮᱛᱮ ᱯᱟᱹᱦᱤᱞ ᱦᱟᱸᱥ ᱦᱟᱸᱥᱞᱤ ᱪᱮᱬᱮ ᱠᱷᱚᱱ ᱵᱩᱥᱟᱹᱲ ᱮᱱ ᱯᱤᱞᱪᱩ ᱦᱟᱲᱟᱢ ᱯᱤᱞᱪᱩ ᱵᱩᱰᱷᱤ, ᱤᱱᱟᱹ ᱛᱟᱭᱚᱢ ᱯᱤᱞᱪᱩ ᱦᱟᱲᱟᱢ ᱟᱨ ᱯᱤᱞᱪᱩ ᱵᱩᱰᱷᱤ ᱨᱮᱱ ᱮᱭᱟᱭ ᱠᱚᱲᱟ ᱟᱨᱮ ᱠᱩᱲᱤ, ᱥᱟᱥᱟᱝ ᱵᱷᱮᱰᱟ ᱨᱮ 12 ᱯᱟᱹᱨᱤᱥ, ᱠᱷᱚᱡᱽ ᱠᱟᱢᱟᱱ ᱠᱟᱹᱥᱤ ᱠᱷᱩᱸᱴ ᱨᱮ ᱰᱟᱝᱨᱟ ᱰᱟᱹᱝᱨᱤ ᱠᱚ ᱡᱚᱱᱚᱢ ᱱᱟ᱾ ᱦᱤᱦᱤᱲᱤ ᱯᱤᱯᱤᱲᱤ ᱪᱟᱹᱭ ᱪᱟᱢᱯᱟ ᱠᱩᱧᱰᱟ ᱵᱟᱫᱚᱞᱤ, 12 ᱜᱚᱴᱟᱝ ᱜᱟᱲ ᱦᱚᱲ ᱨᱟᱯᱟᱜ, ᱢᱚᱬᱮ ᱠᱚᱣᱟᱜ ᱫᱟᱲᱤ, ᱡᱟᱦᱟᱸ ᱫᱚ ᱦᱚᱨᱚᱯᱯᱟ ᱢᱚᱦᱮᱱᱡᱳᱫᱟᱲᱳ ᱥᱚᱵᱷᱭᱚᱛᱟ ᱠᱚ ᱢᱮᱛᱟᱜ ᱠᱟᱱᱟ᱾ ᱠᱷᱨᱤᱥᱴᱚ ᱯᱩᱨᱵᱟᱵᱫᱚ ᱞᱟᱦᱟ ᱨᱮᱱᱟᱝ ᱠᱟᱛᱷᱟ, ᱡᱤᱥᱩ ᱡᱟᱱᱟᱢ ᱞᱟᱦᱟ ᱟᱵᱩ ᱠᱷᱮᱨᱣᱟᱞ ᱵᱚᱥ ᱵᱩᱫᱷᱚᱣᱟᱝ ᱱᱟᱜᱟᱢ ᱡᱮ ᱜᱮᱥᱟᱭ ᱜᱮᱥᱟᱭ ᱡᱩᱜᱽ ᱡᱩᱜᱽ ᱥᱤᱨᱢᱟ ᱟᱵᱩ ᱥᱟᱱᱛᱟᱞ ᱡᱟᱹᱛᱤᱭᱟᱜ ᱢᱟᱹᱡᱷᱤ ᱯᱟᱨᱜᱟᱱᱟ ᱥᱤᱥᱴᱮᱢ, ᱟᱹᱨᱤᱪᱟᱹᱞᱤ, ᱨᱟᱹᱭᱨᱤᱛ, ᱨᱚᱲ ᱟᱲᱟᱝ, ᱚᱞ ᱛᱚᱞ ᱛᱷᱩᱛᱤ ᱛᱮᱜᱮ ᱨᱤᱞᱟᱹᱢᱟᱞᱟ ᱡᱩᱲᱟᱹᱥᱤ ᱪᱟᱞᱟᱜ ᱠᱟᱱ ᱛᱟᱦᱮᱱ᱾ ᱟᱵᱚᱣᱟᱜ ᱠᱤᱥᱠᱩ ᱨᱟᱯᱟᱡᱽ ᱠᱚ ᱡᱚᱠᱷᱚᱱ ᱠᱚ ᱛᱩᱲᱩᱠ ᱠᱚ ᱥᱟᱶ ᱵᱟᱠᱚ ᱫᱟᱲᱮ ᱞᱮᱱ ᱛᱟᱵᱚᱱᱟ, ᱟᱵᱚᱣᱟᱝ ᱫᱤᱥᱚᱢ ᱨᱮ ᱫᱤᱠᱩᱣᱟᱝ ᱨᱟᱡᱽ 1757 ᱠᱷᱨᱤᱥᱴᱟᱵᱫᱮ ᱯᱚᱞᱟᱥᱤ ᱰᱟᱹᱦᱤ ᱨᱮ ᱱᱚᱵᱟᱵ ᱥᱤᱨᱟᱡᱽᱫᱩᱞᱞᱟ ᱦᱟᱨᱟᱣ ᱠᱟᱛᱮ ᱵᱨᱤᱴᱤᱥ ᱤᱥᱴ ᱤᱱᱰᱤᱭᱟ ᱠᱳᱢᱯᱟᱱᱤ ᱟᱵᱚᱣᱟᱝ ᱵᱷᱟᱨᱚᱛ ᱫᱤᱥᱚᱢ ᱠᱚ ᱦᱟᱢᱮᱴ ᱠᱮᱫᱟ᱾ ᱢᱮᱱᱠᱷᱟᱱ ᱥᱟᱱᱛᱟᱲ ᱥᱚᱢᱟᱡᱽ ᱨᱤᱦᱤᱴ ᱵᱟᱸᱫᱤ ᱞᱟᱭᱼᱞᱟᱠᱪᱟᱨ ᱠᱟᱞᱪᱟᱨ ᱫᱚ ᱴᱷᱟᱢ ᱴᱷᱟᱢ ᱥᱟᱯᱷᱟ ᱥᱟᱹᱯᱷᱤ ᱛᱟᱦᱮᱸ ᱠᱟᱱᱟ᱾ ᱤᱝᱨᱮᱡᱽ ᱥᱟᱦᱮᱵᱽ ᱥᱮ ᱵᱨᱤᱴᱤᱥ ᱠᱚᱣᱟᱜ ᱪᱟᱞ ᱫᱚ ᱛᱟᱦᱮᱸ ᱠᱟᱱᱟ ᱥᱮᱫᱟᱭ ᱠᱷᱚᱱ ᱜᱮ ᱜᱚᱴᱟ ᱫᱷᱟᱹᱨᱛᱤ ᱯᱩᱨᱤ ᱨᱮ ᱟᱠᱚᱣᱟᱝ ᱫᱷᱚᱨᱚᱢ ᱤᱛᱟᱹ ᱨᱚᱦᱚᱭ ᱨᱮᱱᱟᱜ᱾ ᱤᱱᱟᱹ ᱤᱛᱟᱹ, ᱚᱱᱟ ᱫᱷᱚᱨᱚᱢ ᱤᱛᱟᱹ ᱫᱚ ᱪᱮᱫ? ᱚᱱᱟ ᱫᱚ ᱦᱩᱭᱩᱜ ᱠᱟᱱᱟ ᱠᱷᱨᱤᱥᱴᱟᱱ ᱫᱷᱚᱨᱢᱚ᱾ ᱱᱤᱭᱟᱹ ᱵᱷᱟᱨᱚᱛ ᱫᱤᱥᱚᱢ ᱨᱮᱱ ᱢᱟᱹᱱᱢᱤ ᱴᱷᱮᱱ ᱥᱚᱲᱚ ᱵᱚᱞᱚ ᱠᱚ ᱞᱟᱜᱟᱣ ᱮᱱᱟ᱾ ᱟᱵᱚ ᱦᱚᱸ ᱵᱟᱫ ᱫᱚ ᱵᱟᱵᱚ ᱛᱟᱦᱮᱸ ᱞᱮᱱᱟ, ᱵᱟᱠᱚ ᱫᱚᱦᱚ ᱞᱮᱫ ᱵᱚᱱᱟ᱾ ᱟᱫᱚ ᱠᱷᱨᱤᱥᱴᱟᱱ ᱫᱷᱚᱨᱚᱢ ᱵᱟᱧᱪᱟᱣ ᱞᱟᱹᱜᱤᱫ ᱛᱮ ᱟᱵᱚ ᱥᱟᱱᱛᱟᱲ ᱫᱚ ᱟᱯᱟᱱ ᱟᱹᱯᱤᱱ ᱫᱷᱚᱨᱚᱢ ᱯᱟᱸᱡᱟ ᱠᱚ ᱞᱟᱜᱟᱣ ᱮᱱᱟ᱾ ᱟᱫᱚᱢ ᱫᱚ ᱥᱟᱹᱫᱷᱩ ᱫᱷᱚᱨᱚᱢ, ᱚᱠᱚᱭ ᱠᱚᱫᱚ ᱵᱤᱫᱤᱱ ᱫᱷᱚᱨᱚᱢ, ᱟᱫᱚᱢ ᱫᱚ ᱱᱟᱣᱟ ᱫᱷᱚᱨᱚᱢ, ᱥᱟᱯᱷᱟ ᱫᱷᱚᱨᱚᱢ, ᱥᱟᱨᱱᱟ ᱫᱷᱚᱨᱚᱢ, ᱦᱤᱱᱫᱩ ᱫᱷᱚᱨᱚᱢ, ᱢᱩᱥᱞᱟᱹ ᱫᱷᱚᱨᱚᱢ, ᱢᱮᱱᱠᱷᱟᱱ ᱟᱫᱷᱟ ᱟᱹᱫᱷᱤ ᱥᱮ ᱵᱟᱨᱟᱵᱟᱨᱤ ᱫᱚᱠᱚ ᱥᱟᱨᱮᱡ ᱮᱱᱟ ᱢᱟᱨᱮ ᱫᱷᱚᱨᱚᱢ, ᱥᱟᱹᱨᱤ ᱫᱷᱚᱨᱚᱢ ᱨᱮ᱾ 1770-71 ᱥᱟᱞ ᱨᱮ, ᱡᱟᱦᱟᱸ ᱫᱚ 1770-71 ᱥᱟᱞ ᱨᱮ ᱥᱟᱨᱮᱡ ᱮᱱᱟ ᱢᱟᱨᱮ ᱫᱷᱚᱨᱚᱢ, ᱥᱟᱹᱨᱤ ᱫᱷᱚᱨᱚᱢ ᱨᱮᱜᱮ ᱟᱵᱚᱨᱮᱱ ᱡᱟᱦᱟᱸᱭ ᱤᱱᱰᱤᱭᱟᱱ ᱯᱷᱟᱥᱴ ᱯᱷᱨᱤᱰᱚᱢ ᱯᱷᱟᱭᱴᱟᱨ ᱵᱟᱵᱟ ᱛᱤᱞᱠᱟ ᱢᱩᱨᱢᱩ ᱢᱟᱹᱡᱷᱤ ᱢᱤᱥᱚᱱᱟᱨᱤ ᱪᱟᱨᱪ ᱠᱷᱚᱱ ᱩᱰᱩᱝ ᱠᱟᱛᱮ ᱥᱟᱱᱛᱟᱲ ᱡᱟᱹᱛᱤᱭᱟᱜ ᱫᱷᱚᱨᱚᱢ ᱠᱟᱹᱢᱤ ᱠᱟᱹᱥᱱᱤ, ᱞᱟᱭᱼᱞᱟᱠᱪᱟᱨ, ᱟᱹᱨᱤᱪᱟᱹᱞᱤ, ᱢᱟᱹᱡᱷᱤ ᱥᱤᱥᱴᱮᱢ ᱡᱤᱭᱟᱹᱲ ᱫᱚᱦᱚ ᱞᱟᱹᱜᱤᱫ ᱥᱟᱱᱛᱟᱞ, ᱠᱳᱞ, ᱵᱷᱤᱞ, ᱢᱩᱱᱰᱟ, ᱦᱳ, ᱞᱟᱲᱠᱟ, ᱢᱟᱹᱞᱤ, ᱢᱚᱬᱮ, ᱡᱩᱞᱦᱟ, ᱛᱩᱲᱩᱠ, ᱫᱤᱠᱩ ᱯᱩᱥᱤ ᱡᱚᱛᱚ ᱦᱚᱲᱟᱜ ᱫᱟᱜ, ᱦᱟᱥᱟ, ᱜᱟᱡᱟᱲ, ᱫᱷᱚᱨᱚᱢ ᱠᱚᱨᱚᱢ ᱵᱟᱧᱪᱟᱣ ᱵᱨᱤᱴᱤᱥ ᱵᱤᱨᱩᱫᱽ ᱨᱮ ᱞᱟᱹᱲᱦᱟᱹᱭᱮ ᱪᱷᱟᱹᱴᱭᱟᱹᱨ ᱠᱮᱫᱟ᱾ ᱢᱮᱱᱛᱮᱠᱚ ᱪᱷᱟᱹᱴᱭᱟᱹᱨ ᱠᱮᱫᱮᱭᱟ ᱵᱟᱵᱟ ᱛᱤᱞᱠᱟ ᱢᱟᱹᱡᱷᱤ᱾ ᱥᱟᱨᱡᱚᱢ ᱜᱤᱨᱟᱹ ᱟᱛᱮ ᱤᱝᱨᱮᱡᱽ ᱥᱟᱦᱮᱵᱽ ᱵᱷᱟᱨᱚᱛ ᱫᱤᱥᱚᱢ ᱠᱷᱚᱱ ᱞᱟᱜᱟ ᱧᱤᱨ ᱞᱟᱹᱜᱤᱫ, ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱢᱤᱫ ᱞᱮᱛᱟᱲ ᱜᱮ ᱞᱟᱲᱟᱣᱱᱟ ᱡᱟᱹᱨᱤ ᱛᱟᱦᱮᱸ ᱞᱮᱱᱟ᱾ 1784 ᱥᱟᱞ ᱨᱮ ᱛᱤᱞᱠᱟ ᱢᱟᱹᱡᱷᱤ ᱫᱚ ᱵᱷᱟᱜᱚᱞᱯᱩᱨ ᱨᱮᱱ ᱠᱟᱞᱮᱠᱴᱚᱨ ᱟᱜᱟᱥᱴᱟᱥ ᱠᱞᱤᱵᱞᱮᱱᱰ ᱥᱟᱦᱮᱵᱽ ᱮ ᱛᱮᱨᱟᱝ ᱥᱮ ᱜᱤᱸᱫᱟᱹᱣᱨᱤ ᱛᱮᱭ ᱪᱟᱯᱟᱫ ᱜᱚᱡ ᱞᱮᱫᱮᱭᱟ᱾ ᱛᱚᱵᱮ ᱱᱤᱭᱟᱹ ᱫᱚ ᱛᱷᱚᱲᱟ ᱫᱤᱢᱚᱛ ᱢᱮᱱᱟᱜᱼᱟ᱾ ᱟᱫᱚᱢ ᱦᱚᱲ ᱫᱚᱠᱚ ᱢᱮᱱᱟ ᱟᱜᱼᱥᱟᱨ ᱛᱮᱠᱚ ᱛᱩᱧ ᱜᱚᱡ ᱞᱮᱫᱮᱭᱟ, ᱟᱫᱚᱢ ᱫᱚᱠᱚ ᱢᱮᱱᱟ ᱜᱤᱸᱫᱩᱣᱟᱹᱨᱤ ᱨᱮᱭ ᱪᱟᱯᱟᱫ ᱜᱚᱡ ᱞᱮᱫᱮᱭᱟ᱾ ᱢᱮᱛᱟᱜ ᱢᱮ, ᱟᱵᱚ ᱨᱮᱱ ᱜᱮ ᱞᱤᱵᱲᱟ ᱪᱟᱴᱟ ᱵᱤᱥᱥᱟᱥᱜᱷᱟᱛᱚᱠ ᱡᱩᱵᱽᱨᱟ, ᱩᱱᱤ ᱤᱝᱨᱮᱡᱽ ᱴᱷᱮᱱ ᱞᱟᱹᱭ ᱠᱟᱛᱮ ᱟᱵᱚᱨᱮᱱ ᱡᱟᱦᱟᱸ ᱛᱤᱞᱠᱟ ᱢᱩᱨᱢᱩ ᱠᱚ ᱥᱟᱵ ᱠᱮᱫᱮᱭᱟ, ᱥᱟᱵ ᱠᱟᱛᱮ ᱡᱚᱛᱚ ᱜᱮ ᱚᱱᱟ ᱨᱮᱱᱟᱜ ᱤᱛᱤᱦᱟᱥ ᱵᱚᱱ ᱵᱟᱲᱟᱭᱟ ᱡᱮ ᱱᱤᱭᱟᱹ ᱱᱟᱜᱟᱢ ᱨᱮᱱᱟᱝ ᱠᱟᱹᱦᱱᱤ ᱵᱚᱱ ᱵᱟᱲᱟᱭᱟ, ᱢᱮᱱᱠᱷᱟᱱ ᱛᱚᱵᱩ ᱟᱵᱚᱣᱟᱜ ᱥᱟᱱᱛᱟᱞᱤ ᱯᱟᱹᱨᱥᱤ ᱥᱟᱶᱦᱮᱫ ᱞᱟᱠᱪᱟᱨ ᱠᱟᱞᱪᱟᱨ ᱫᱚ ᱞᱮᱛᱟᱲ ᱛᱩᱸᱜᱮ ᱜᱮ ᱛᱟᱦᱮᱸ ᱠᱟᱱᱟ᱾ ᱪᱮᱫᱟᱜ ᱥᱮ ᱤᱝᱨᱮᱡᱽ ᱢᱩᱫᱽ ᱨᱮᱜᱮ ᱛᱟᱦᱮᱸ ᱠᱟᱱᱟ᱾ ᱪᱮᱫᱟᱜ ᱥᱮ ᱤᱝᱨᱮᱡᱽ ᱢᱩᱫᱽ ᱨᱮᱜᱮ ᱢᱤᱫᱴᱮᱱ ᱚᱱᱚᱞᱤᱭᱟᱹᱭ ᱛᱟᱦᱮᱸ ᱠᱟᱱᱟ, ᱩᱱᱤ ᱫᱚᱭ ᱦᱩᱭᱩᱜ ᱠᱟᱱᱟ ᱯᱤ ᱳ ᱵᱳᱰᱤᱝ ᱥᱟᱦᱮᱵᱽ᱾ ᱚᱱᱟ ᱚᱠᱛᱚ ᱨᱮ ᱟᱵᱚᱨᱮᱱ ᱚᱱᱚᱞᱤᱭᱟᱹ ᱚᱱᱚᱬᱦᱤᱭᱟᱹ ᱵᱟᱝ ᱨᱮᱦᱚᱸ ᱜᱟᱢ ᱠᱟᱹᱦᱱᱤ ᱨᱚᱲ ᱛᱚᱞ ᱛᱷᱩᱛᱤ ᱛᱟᱞᱟᱛᱮ ᱯᱤ ᱳ ᱵᱳᱰᱤᱝ ᱥᱟᱦᱮᱵᱽ ᱠᱚ ᱜᱚᱲᱚ ᱠᱟᱣᱫᱮᱭᱟ ᱯᱩᱛᱷᱤ ᱚᱞ ᱵᱤᱞ ᱨᱮ᱾ ᱚᱱᱟ ᱚᱠᱛᱚ ᱨᱮᱱ ᱥᱟᱹᱨᱤ ᱫᱷᱚᱨᱚᱢ ᱦᱚᱲ ᱵᱟᱝ ᱪᱟᱵᱟ ᱠᱷᱟᱹᱛᱤᱨ ᱜᱮ ᱯᱟᱥᱮᱡ ᱥᱟᱹᱫᱷᱩ ᱨᱟᱢᱪᱟᱸᱫᱽ ᱢᱩᱨᱢᱩ ᱫᱚ ᱥᱟᱹᱨᱤ ᱫᱷᱚᱨᱚᱢ ᱨᱮᱱᱟᱜ ᱠᱟᱛᱷᱟ ᱠᱚᱦᱚᱸᱭ ᱚᱞ ᱛᱚᱞ ᱞᱮᱫᱟ ᱟᱨ ᱟᱵᱚᱣᱟᱜ ᱟᱠᱷᱚᱨ ᱦᱚᱸ ᱢᱚᱡᱽ ᱫᱟᱸᱫᱮᱨ ᱟᱸᱠ ᱮ ᱛᱮᱭᱟᱨ ᱦᱚᱴᱚᱣᱟᱜ ᱞᱮᱫᱟ᱾ 1800 ᱥᱟᱞ ᱯᱚᱞᱚᱢ ᱤᱫᱤᱭᱮᱱᱟ, ᱟᱵᱚᱣᱟᱜ ᱵᱚᱞᱚᱭᱮᱱᱟ 1900 ᱥᱟᱞ᱾ ᱢᱮᱛᱟᱜ ᱢᱮ, ᱵᱤᱦᱟᱨ ᱠᱷᱚᱱ ᱵᱮᱝᱜᱚᱞ, ᱵᱮᱝᱜᱚᱞ ᱠᱷᱚᱱ ᱩᱲᱤᱥᱥᱟ ᱯᱚᱱᱚᱛ ᱨᱮ ᱯᱟᱹᱨᱥᱤ ᱥᱤᱧ ᱵᱚᱸᱜᱟ 1905 ᱥᱟᱞ 5 ᱢᱮ ᱨᱮᱭ ᱡᱟᱱᱟᱢ ᱞᱮᱱᱟ᱾ ᱟᱵᱚᱣᱟᱜ ᱡᱟᱦᱟᱸ ᱩᱭᱦᱟᱹᱨ ᱚᱞ ᱛᱚᱞ ᱥᱟᱱᱛᱟᱞᱤ ᱯᱟᱹᱨᱥᱤ ᱨᱮᱱᱟᱜ ᱜᱟᱢ ᱠᱟᱹᱦᱱᱤ, ᱜᱚᱞᱯᱚ, ᱠᱩᱫᱩᱢ, ᱚᱱᱚᱬᱦᱮ, ᱜᱤᱫᱽᱨᱟᱹ ᱵᱟᱹᱣᱞᱤ ᱟᱵᱚᱣᱟᱜ ᱯᱟᱹᱨᱥᱤ ᱛᱮ, ᱟᱵᱚᱣᱟᱜ ᱪᱤᱠᱤ ᱛᱮ ᱚᱞ ᱵᱤᱞ ᱯᱩᱛᱷᱤ ᱠᱚ ᱨᱟᱹᱠᱷᱤ ᱡᱚᱜᱟᱣ ᱞᱟᱹᱜᱤᱫ ᱢᱮᱱᱟᱜᱼᱟ᱾ ᱚᱱᱟ ᱠᱷᱟᱹᱛᱤᱨ ᱜᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱮᱭᱟᱨ ᱠᱮᱫᱟ ᱚᱞ ᱪᱤᱠᱤ, ᱡᱟᱦᱟᱸ ᱫᱚ ᱟᱵᱚᱣᱟᱜ ᱪᱤᱠᱤ ᱥᱟᱱᱛᱟᱞᱤ ᱟᱠᱷᱚᱨ ᱢᱮᱱᱛᱮ ᱪᱷᱟᱹᱴᱭᱟᱹᱨ ᱮᱱᱟ᱾ ᱞᱟᱲᱟᱣᱱᱟ ᱥᱟᱱᱛᱟᱞᱤ ᱯᱟᱹᱨᱥᱤ ᱥᱟᱶᱦᱮᱫ ᱟᱱᱟᱫᱩᱨ ᱛᱮᱭᱟᱨ ᱠᱮᱫᱟ ᱵᱚᱱ ᱟᱹᱫᱤᱵᱟᱹᱥᱤ ᱦᱚᱲ ᱥᱚᱢᱟᱡᱽ, ᱫᱚᱠᱠᱷᱤᱱ ᱵᱚᱝᱜᱚ, ᱩᱛᱛᱚᱨ ᱵᱚᱝᱜᱚ ᱨᱮ ᱦᱚᱲ ᱥᱚᱢᱟᱡᱽ ᱥᱚᱝᱜᱚᱴᱷᱚᱱ 1966-67 ᱥᱟᱞ ᱨᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, 1986-87 ᱥᱟᱞ ᱨᱮ All India Santali Writers Association Murshidabad ᱨᱮᱦᱚᱸ ᱚᱱᱠᱟ ᱜᱮ ᱟᱵᱚᱨᱮᱱ ᱵᱟᱨᱭᱟ ᱜᱟᱹᱠᱷᱩᱲᱤᱭᱟᱹ ᱠᱤᱱ ᱛᱟᱦᱮᱸ ᱠᱟᱱᱟ, ᱫᱤᱡᱮᱱ ᱠᱤᱥᱠᱩ, ᱟᱢᱤᱱ ᱦᱟᱸᱥᱫᱟ, ᱟᱹᱫᱤᱵᱟᱹᱥᱤ ᱥᱟᱶᱛᱟ ᱞᱟᱦᱟᱱᱛᱤ ᱵᱟᱹᱭᱥᱤ ᱠᱤᱱ ᱵᱮᱨᱮᱫ ᱞᱮᱫᱟ᱾ All India Santali Writers Association, ᱯᱟᱹᱴᱷᱩᱣᱟᱹ ᱜᱟᱶᱛᱟ, ᱥᱟᱱᱟᱢ ᱡᱮᱞᱟ ᱨᱮᱜᱮ ᱥᱟᱱᱛᱟᱞᱤ ᱯᱟᱹᱨᱥᱤ ᱥᱟᱶᱦᱮᱫ ᱨᱮᱱᱟᱝ ᱜᱚᱴᱷᱚᱱ ᱥᱟᱶᱛᱟ ᱜᱟᱶᱛᱟ ᱛᱟᱦᱮᱸ ᱠᱟᱱᱟ᱾ ᱥᱟᱱᱛᱟᱲ ᱥᱚᱢᱟᱡᱽ ᱨᱮᱱᱟᱜ ᱥᱟᱱᱟᱢ ᱞᱮᱠᱟᱱᱟᱜ ᱫᱟᱹᱵᱤ ᱟᱥᱮᱠᱟ ᱜᱟᱶᱛᱟ ᱨᱮᱜᱮ ᱯᱟᱹᱦᱤᱞ ᱨᱟᱡᱽᱡᱚ ᱥᱚᱨᱠᱟᱨᱟᱜ ᱠᱮᱱᱫᱨᱚ ᱥᱚᱨᱠᱟᱨ ᱵᱟᱦᱟᱫᱩᱨ ᱴᱷᱮᱱ ᱚᱞ ᱵᱮᱞ ᱛᱟᱞᱟᱛᱮᱭ ᱥᱟᱢᱟᱝ ᱠᱟᱫᱟ᱾ ᱱᱤᱭᱟᱹ ᱥᱮᱢᱞᱮᱫ ᱨᱮ ᱥᱚᱠᱨᱤᱭᱚ ᱵᱷᱟᱵᱮ ᱥᱮᱞᱮᱫ ᱠᱚ ᱛᱟᱦᱮᱸ ᱠᱟᱱᱟ ᱯᱚᱱᱰᱤᱛ ᱨᱚᱜᱷᱩᱱᱟᱛᱷ ᱢᱩᱨᱢᱩ, ᱠᱩᱥᱚᱞ ᱵᱟᱥᱠᱮ, ᱵᱳᱭᱫᱚᱱᱟᱛᱷ ᱥᱚᱨᱮᱱ, ᱫᱩᱠᱷᱤᱨᱟᱢ ᱦᱟᱸᱥᱫᱟ᱾ ᱱᱤᱛᱚᱝ ᱦᱚᱸ ᱟᱵᱚᱨᱮᱱ ᱢᱟᱱᱚᱛᱟᱱ ᱰᱚᱠᱴᱚᱨ ᱥᱩᱵᱳᱫᱷ ᱦᱟᱸᱥᱫᱟ ᱫᱚ ᱱᱮᱛᱟᱨ ᱜᱮ ᱥᱟᱶᱛᱟ ᱥᱮᱪᱮᱫ, ᱫᱷᱚᱨᱚᱢ, ᱞᱟᱭᱼᱞᱟᱠᱪᱟᱨ, ᱢᱟᱹᱡᱷᱤ ᱥᱤᱥᱴᱮᱢ ᱪᱮᱛᱟᱱ ᱞᱟᱲᱟᱣᱱᱟ ᱨᱮ ᱞᱟᱹᱲᱦᱟᱹᱭ ᱛᱚᱸᱜᱮ ᱤᱫᱤᱭᱮᱫᱟᱭ᱾ ᱵᱷᱟᱨᱚᱛ ᱡᱟᱠᱟᱛ ᱢᱟᱹᱡᱷᱤ ᱢᱟᱰᱣᱟ ᱨᱮᱱ ᱟᱨ ᱢᱟᱹᱡᱷᱤ ᱯᱟᱨᱜᱟᱱᱟ ᱨᱮᱱ ᱯᱷᱟᱣᱩᱱᱰᱟᱨ ᱢᱮᱱᱛᱮ ᱫᱤᱥᱚᱢ ᱢᱟᱹᱡᱷᱤ ᱞᱮᱠᱟᱛᱮ ᱢᱟᱱᱚᱛᱟᱱ ᱜᱚᱢᱠᱮ ᱱᱤᱛᱭᱟᱱᱚᱱᱫᱚ ᱦᱮᱢᱵᱨᱚᱢ ᱵᱟᱢ ᱞᱟᱹᱭ ᱞᱮᱠᱷᱟᱱ ᱵᱷᱩᱞ ᱦᱩᱭᱩᱜᱼᱟ᱾ ᱛᱚᱵᱮ ᱥᱟᱢᱟᱡᱤᱠ ᱥᱚᱝᱜᱚᱴᱷᱚᱱ ᱨᱮᱱᱟᱜ ᱠᱟᱹᱢᱤ ᱠᱟᱹᱥᱱᱤ ᱞᱮᱠᱟᱛᱮ ᱩᱱᱤ ᱜᱚᱢᱠᱮ ᱫᱚ ᱮᱴᱟᱜ ᱥᱮᱫ ᱮ ᱯᱟᱭᱸᱰᱮ ᱞᱮᱱᱟ᱾ ᱨᱟᱡᱽᱟᱹᱨᱤ ᱛᱮ ᱵᱚᱞᱚ ᱠᱷᱟᱹᱛᱤᱨ ᱥᱟᱢᱟᱡᱤᱠ ᱥᱚᱝᱜᱚᱴᱷᱚᱱ ᱨᱮᱫᱚ ᱦᱟᱵᱩᱰᱟᱵᱩ ᱫᱚᱨᱭᱟ ᱫᱟᱜ ᱛᱟᱞᱟᱛᱮᱭ ᱰᱚᱭᱚᱞ ᱰᱚᱢᱵᱚᱞ ᱟᱹᱛᱩᱭᱮᱱᱟ᱾ ᱡᱟᱸᱡᱤᱞ ᱨᱮ ᱠᱷᱮᱨᱣᱟᱞ ᱥᱟᱶᱛᱟ ᱥᱟᱶᱦᱮᱫ ᱦᱟᱨᱟᱵᱩᱨᱩ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱹᱰᱤ ᱟᱹᱰᱤ ᱥᱚᱠᱨᱤᱭᱚ ᱵᱷᱩᱢᱤᱠᱟ ᱨᱮ ᱢᱮᱱᱟᱭᱟ᱾ ᱨᱚᱵᱤᱱᱫᱨᱚᱱᱟᱛᱷ ᱜᱚᱢᱠᱮ, ᱵᱳᱭᱫᱚᱱᱟᱛᱷ ᱦᱟᱸᱥᱫᱟ, ᱨᱩᱯᱪᱟᱸᱫᱽ ᱥᱚᱨᱮᱱ᱾ ᱦᱚᱞᱟ ᱜᱮ ᱟᱨᱦᱚᱸ ᱢᱤᱫᱴᱮᱱ ᱠᱟᱛᱷᱟ ᱞᱟᱹᱜᱤᱫ ᱛᱮ ᱵᱟᱫᱽᱫᱷᱚ ᱦᱩᱭᱩᱜ ᱛᱟᱵᱚᱱᱟ, ᱡᱮᱜᱮᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱮᱭᱟᱨ ᱨᱟᱠᱟᱵ ᱠᱟᱱᱟ, ᱡᱟᱦᱟᱸ ᱫᱚ ᱟᱹᱰᱤ ᱜᱟᱹᱠᱷᱩᱲᱟᱱ ᱦᱩᱞᱜᱟᱹᱨᱤᱭᱟᱹ ᱢᱟᱱᱚᱛᱟᱱ ᱵᱟᱫᱚᱞ ᱠᱤᱥᱠᱩ ᱜᱚᱢᱠᱮᱭᱟᱜ ᱠᱟᱛᱷᱟ ᱵᱟᱢ ᱞᱟᱹᱭ ᱞᱮᱠᱷᱟᱱ ᱵᱟᱝ ᱦᱩᱭᱩᱜᱼᱟ᱾ ᱯᱚᱥᱪᱤᱢ ᱵᱚᱝᱜᱚ ᱥᱟᱱᱛᱟᱞᱤ ᱢᱟᱪᱮᱫ ᱜᱟᱶᱛᱟ ᱠᱚᱭᱮᱠ ᱥᱮᱨᱢᱟ ᱠᱷᱚᱱ ᱟᱹᱰᱤ ᱱᱟᱯᱟᱭ ᱠᱟᱹᱢᱤ ᱦᱚᱨᱟᱭ ᱨᱮᱭ ᱯᱷᱮᱰ ᱟᱠᱟᱱᱟ᱾ ᱵᱟᱸᱠᱩᱲᱟ, ᱢᱮᱫᱽᱱᱤᱯᱩᱨ, ᱡᱷᱟᱲᱜᱨᱟᱢ, ᱢᱩᱨᱥᱤᱫᱟᱵᱟᱫᱽ ᱟᱨ ᱯᱩᱨᱩᱞᱤᱭᱟᱹ, ᱱᱤᱭᱟᱹ ᱠᱚ ᱡᱮᱞᱟ ᱫᱚ ᱚᱯᱚᱨ ᱡᱚᱯᱚᱨ ᱥᱮᱪᱮᱫ ᱞᱟᱠᱪᱟᱨ, ᱚᱞ ᱤᱛᱩᱱ ᱟᱥᱲᱟ, ᱵᱤᱨᱫᱟᱹᱜᱟᱲ ᱡᱚᱛᱚ ᱜᱮ ᱵᱮᱥ ᱞᱟᱦᱟᱱᱛᱤ ᱨᱮ ᱢᱮᱱᱟᱜ ᱠᱚᱣᱟ᱾ ᱢᱮᱱᱠᱷᱟᱱ ᱥᱚᱨᱠᱟᱨᱟᱜ ᱥᱩᱱᱤᱨᱫᱤᱥᱴᱚ ᱯᱚᱨᱤᱠᱚᱞᱯᱚᱱᱟ ᱟᱨ ᱯᱚᱨᱤᱠᱟᱴᱷᱟᱢᱳ ᱵᱟᱝ ᱛᱮᱭᱟᱨ ᱨᱟᱠᱟᱵ ᱫᱟᱲᱮᱭᱟᱜ ᱠᱷᱟᱹᱛᱤᱨ, ᱪᱮᱫᱟᱜ ᱥᱮ ᱪᱤᱱᱛᱟᱹ ᱵᱷᱟᱵᱽᱱᱟ ᱢᱮᱱᱟᱜ ᱛᱟᱭᱟ ᱥᱮ ᱵᱟᱝ, ᱟᱸᱫᱳᱲ ᱫᱚ ᱟᱥᱟᱢ, ᱵᱤᱦᱟᱨ, ᱡᱷᱟᱲᱠᱷᱚᱸᱰ, ᱩᱲᱤᱥᱥᱟ, ᱡᱚᱛᱚ ᱯᱚᱱᱚᱛ ᱠᱷᱚᱱ ᱡᱳᱣᱟᱨ ᱵᱷᱟᱴᱟ ᱞᱮᱠᱟ ᱞᱟᱲᱟᱣᱱᱟ ᱪᱟᱞᱟᱜ ᱠᱟᱱ ᱜᱮᱭᱟ᱾ ᱢᱮᱱᱠᱷᱟᱱ ᱯᱚᱥᱪᱤᱢ ᱵᱚᱝᱜᱚ ᱨᱮ ᱡᱮᱵᱷᱟᱵᱮ ᱪᱟᱞᱟᱜ ᱠᱟᱱ ᱜᱮᱭᱟ, ᱯᱨᱚᱛᱤᱥᱴᱷᱟᱛᱟ ᱥᱟᱛᱟᱢ ᱥᱮ ᱵᱤᱥᱚᱭ ᱤᱫᱤ ᱠᱟᱛᱮ ᱥᱚᱨᱠᱟᱨ ᱥᱟᱛᱮ ᱞᱟᱹᱲᱦᱟᱹᱭ ᱡᱟᱹᱨᱤ ᱫᱚᱦᱚ ᱦᱩᱭᱩᱜ ᱠᱟᱱᱟ᱾ ᱮᱴᱟᱜ ᱮᱴᱟᱜ ᱯᱚᱱᱚᱛ ᱨᱮ ᱚᱱᱠᱟ ᱫᱚ ᱵᱟᱝ ᱡᱷᱟᱞᱠᱟᱣ ᱨᱟᱠᱟᱵ ᱠᱟᱱᱟ᱾ ᱱᱤᱛᱚᱝ ᱫᱚ ᱪᱤᱱᱛᱟᱹ ᱵᱷᱟᱵᱽᱱᱟ ᱯᱟᱞᱴᱟᱣ ᱦᱩᱭᱩᱜ ᱛᱟᱵᱚᱱᱟ᱾ ᱥᱮᱫᱟᱭ ᱞᱟᱹᱲᱦᱟᱹᱭ ᱫᱚ ᱟᱜᱼᱥᱟᱨ, ᱜᱩᱞᱤ, ᱵᱚᱱᱫᱩᱠ, ᱜᱟᱫᱮᱞ ᱦᱚᱲ ᱞᱟᱜᱟᱜ ᱠᱟᱱ ᱛᱟᱦᱮᱱᱟ᱾ ᱱᱮᱛᱟᱨ ᱫᱚ ᱚᱱᱠᱟ ᱞᱟᱹᱲᱦᱟᱹᱭ ᱞᱮᱱᱠᱷᱟᱱ ᱫᱚ ᱵᱟᱝ ᱦᱩᱭᱩᱜᱼᱟ ᱵᱚᱭᱦᱟ᱾ ᱱᱮᱛᱟᱨ ᱫᱚ ᱛᱷᱚᱲᱟ ᱦᱚᱲ ᱞᱟᱥᱮᱨ ᱦᱟᱛᱟᱝ ᱵᱩᱫᱽᱫᱷᱤ ᱛᱮ ᱞᱟᱹᱲᱦᱟᱹᱭ ᱦᱩᱭᱩᱜ ᱛᱟᱢᱟ᱾ ᱥᱮᱫᱟᱭ ᱫᱚ ᱛᱷᱩᱛᱤ ᱠᱷᱚᱱ ᱯᱩᱛᱷᱤ ᱛᱮ, ᱱᱮᱵᱤᱛᱟᱨ ᱫᱚ ᱯᱩᱛᱷᱤ ᱠᱷᱚᱱ ᱦᱚᱭ ᱦᱚᱭᱞᱚᱝ ᱥᱮ ᱤᱱᱴᱟᱨᱱᱮᱴ ᱛᱮ ᱞᱟᱹᱲᱦᱟᱹᱭ ᱦᱩᱭᱩᱜ ᱛᱟᱢᱟ᱾ ᱰᱤᱡᱤᱴᱟᱞ ᱡᱩᱜᱽ ᱪᱟᱞᱟᱜ ᱠᱟᱱᱟ᱾ ᱦᱚᱭ ᱢᱟᱨᱥᱟᱞ ᱢᱮᱫ ᱪᱮᱫ ᱞᱮᱠᱟ ᱥᱮᱠᱮᱱᱰ ᱨᱮ ᱫᱟᱹᱲ ᱤᱫᱤ ᱠᱟᱛᱮ ᱟᱭᱟᱜ ᱠᱟᱹᱢᱤ ᱯᱩᱨᱟᱹᱣᱟ, ᱚᱱᱠᱟ ᱜᱩᱜᱩᱞ, ᱣᱤᱠᱤᱯᱤᱰᱤᱭᱟ, ᱤᱭᱩᱴᱤᱭᱩᱵᱽ, ᱯᱷᱮᱥᱵᱩᱠ ᱛᱟᱞᱟᱢᱟᱞᱟ ᱛᱮ ᱡᱟᱹᱥᱛᱤ ᱡᱟᱹᱥᱛᱤ ᱟᱵᱚᱣᱟᱜ ᱞᱟᱲᱟᱣᱱᱟ ᱨᱮ ᱵᱮᱵᱚᱦᱟᱨ ᱞᱟᱹᱠᱛᱤ ᱠᱟᱱ ᱛᱟᱵᱚᱱᱟ᱾ ᱛᱚᱵᱮ ᱱᱚᱝᱠᱟᱱ ᱠᱟᱹᱢᱤ ᱦᱚᱨᱟ ᱟᱭᱢᱟ ᱥᱚᱢᱟᱡᱽ ᱥᱩᱥᱟᱹᱨᱤᱭᱟᱹ, ᱦᱩᱞᱜᱟᱹᱨᱤᱭᱟᱹ, ᱥᱟᱶᱛᱟ ᱥᱟᱶᱦᱮᱫ ᱫᱚᱨᱚᱫᱤᱭᱟᱹ ᱟᱹᱰᱤ ᱰᱤᱜᱤ ᱨᱤᱦᱤᱴ ᱠᱚ ᱠᱩᱨᱩᱢᱩᱴᱩᱭᱮᱫᱟ᱾ ᱡᱚᱛᱚ ᱦᱚᱲᱟᱜ ᱧᱩᱛᱩᱢ ᱫᱚ ᱵᱟᱹᱧ ᱵᱟᱲᱟᱭ ᱨᱮᱦᱚᱸ, ᱚᱞ ᱤᱱᱰᱤᱭᱟ ᱠᱷᱚᱱ ᱠᱳᱚᱨᱰᱤᱱᱮᱴᱚᱨ ᱰᱚᱠᱴᱚᱨ ᱨᱟᱹᱢᱩ ᱦᱮᱢᱵᱨᱚᱢ ᱜᱚᱢᱠᱮ, ᱱᱮᱯᱟᱞ ᱠᱷᱚᱱ ᱠᱳᱚᱨᱰᱤᱱᱮᱴᱚᱨ ᱥᱤᱵᱩ ᱢᱩᱨᱢᱩ ᱜᱚᱢᱠᱮ, ᱵᱟᱝᱞᱟᱫᱮᱥ ᱠᱷᱚᱱ ᱠᱳᱚᱨᱰᱤᱱᱮᱴᱚᱨ ᱥᱩᱵᱷᱟᱥ ᱢᱩᱨᱢᱩ ᱜᱚᱢᱠᱮ᱾ ᱱᱩᱠᱩ ᱜᱚᱢᱠᱮ ᱠᱚ ᱵᱮᱥ ᱟᱹᱰᱤ ᱱᱟᱯᱟᱭ ᱱᱟᱯᱟᱭ ᱥᱟᱛᱟᱢ ᱠᱚ ᱜᱩᱜᱩᱞ ᱢᱤᱴ ᱨᱮ ᱜᱟᱞᱚᱪ ᱟᱠᱷᱲᱟ ᱛᱮᱭᱟᱨ ᱠᱟᱛᱮ ᱟᱹᱰᱤ ᱢᱚᱡᱽ ᱠᱚ ᱨᱟᱹᱠᱷᱤ ᱡᱚᱜᱟᱣ ᱫᱟ ᱱᱮᱴ ᱫᱩᱱᱤᱭᱟᱹ ᱨᱮ᱾ ᱞᱟᱹᱠᱛᱤ ᱢᱮᱱᱟᱜᱼᱟ, ᱵᱮᱱᱟᱣ ᱦᱩᱭᱩᱜ ᱛᱟᱵᱚᱱᱟ᱾ ᱢᱮᱱᱠᱷᱟᱱ ᱛᱷᱩᱛᱤ ᱯᱩᱛᱷᱤ ᱫᱚ ᱡᱟᱭᱡᱩᱜᱽ ᱜᱮ ᱛᱟᱦᱮᱱᱟ᱾ ᱡᱟᱦᱟᱸ ᱛᱤᱥ ᱡᱩᱫᱤ ᱦᱚᱭ ᱦᱚᱭᱞᱚᱝ ᱛᱟᱞᱟᱨᱮ ᱦᱚᱭ ᱵᱷᱟᱨᱰᱩ ᱦᱩᱭᱩᱜᱼᱟ, ᱩᱱ ᱨᱮᱫᱚ ᱱᱮᱴ ᱫᱩᱱᱤᱭᱟᱹ ᱠᱷᱚᱱ ᱦᱚᱸ ᱪᱟᱰᱵᱚᱨ ᱤᱯᱤᱞ ᱞᱮᱠᱟ ᱟᱸᱜᱮᱱ ᱟᱫᱚᱜᱼᱟ᱾ ᱦᱟᱥᱟ ᱨᱮ ᱵᱷᱩᱢᱤᱠᱚᱢᱯᱚ ᱦᱩᱭᱩᱜ ᱠᱷᱟᱱ ᱫᱷᱟᱥᱟᱜᱼᱟ, ᱥᱮᱨᱢᱟ ᱯᱩᱨᱤ ᱨᱮᱦᱚᱸ ᱦᱚᱭ ᱦᱚᱭᱞᱚᱝ ᱛᱟᱞᱟᱨᱮ ᱜᱷᱩᱨᱱᱤ ᱵᱷᱟᱨᱰᱩ ᱦᱩᱭᱩᱜ ᱠᱷᱟᱱ ᱱᱟᱥᱟᱜ ᱜᱮᱭᱟ᱾ ᱟᱥᱚᱠᱟᱭᱛᱮ ᱱᱤᱭᱟᱹ ᱠᱟᱛᱷᱟ ᱢᱮᱢᱮᱱ ᱛᱮᱜᱮ ᱵᱟᱫᱽᱫᱷᱚ ᱦᱩᱭᱩᱜ ᱛᱟᱵᱚᱱᱟ, ᱟᱛᱳ ᱴᱚᱞᱟ ᱠᱷᱚᱱ ᱵᱟᱥᱛᱚᱵ ᱨᱮ ᱦᱚᱲ ᱡᱟᱣᱨᱟ ᱠᱟᱛᱮ ᱢᱩᱞᱩᱠ ᱨᱮ ᱯᱤᱲ ᱨᱮᱦᱚᱸ ᱯᱚᱱᱚᱛ, ᱯᱚᱱᱚᱛ ᱠᱷᱚᱱ ᱯᱚᱱᱚᱛ ᱥᱟᱹᱜᱟᱹᱭ ᱵᱟᱥᱛᱚᱵ ᱨᱮ ᱥᱚᱫᱚᱨ ᱦᱩᱭᱩᱜ ᱛᱟᱵᱚᱱᱟ᱾ ᱥᱮᱫᱟᱭ ᱫᱚ ᱢᱟᱨᱟᱝ ᱢᱟᱪᱮᱫ, ᱢᱟᱨᱟᱝ ᱰᱤᱜᱽᱨᱤ ᱛᱟᱦᱮᱱ ᱠᱷᱟᱱ ᱛᱟᱢ ᱜᱮ ᱢᱟᱹᱡᱷᱤ, ᱜᱩᱨᱩ ᱯᱷᱩᱨᱠᱟᱹ ᱥᱮ ᱨᱟᱡᱮᱫ ᱛᱟᱦᱮᱱᱟ᱾ ᱢᱮᱱᱠᱷᱟᱱ ᱱᱮᱛᱟᱨ ᱫᱚ ᱟᱢᱟᱜ ᱰᱤᱜᱽᱨᱤ ᱦᱚᱸ ᱢᱮᱱᱟᱜ ᱛᱟᱢᱟ, ᱤᱧᱟᱹᱜ ᱰᱤᱜᱽᱨᱤ ᱦᱚᱸ ᱢᱮᱱᱟᱜ ᱛᱤᱧᱟ, ᱟᱢᱟᱜ ᱡᱟ ᱠᱟᱹᱣᱰᱤ, ᱤᱧᱟᱹᱜ ᱦᱚᱸ ᱛᱟᱭ ᱠᱟᱹᱣᱰᱤ᱾ ᱚᱱᱟ ᱞᱮᱠᱟᱛᱮ ᱢᱟᱱᱚᱥᱤᱠᱚᱛᱟ ᱠᱷᱚᱱ ᱩᱰᱩᱝ ᱦᱤᱡᱩᱜ ᱦᱩᱭᱩᱜ ᱛᱟᱵᱚᱱᱟ᱾ ᱮᱥᱠᱟᱨ ᱥᱤᱫᱽᱫᱷᱟᱱᱛᱚ ᱦᱟᱛᱟᱣ ᱵᱟᱝ ᱠᱟᱛᱮ ᱴᱷᱤᱠ ᱦᱩᱭᱩᱜ ᱛᱟᱵᱚᱱᱟ ᱡᱚᱛᱚ ᱦᱚᱲ ᱛᱮ ᱢᱤᱫᱴᱮᱱ ᱟᱨ ᱢᱤᱫᱴᱮᱱ ᱢᱩᱨᱥᱤᱫᱟᱵᱟᱫ ᱤᱭᱩᱱᱤᱵᱷᱟᱨᱥᱤᱴᱤ, ᱚᱱᱟ ᱟᱹᱰᱤ ᱠᱟᱹᱢᱤ ᱠᱟᱹᱥᱱᱤ ᱛᱟᱞᱟᱨᱮ ᱟᱞᱮ ᱢᱤᱫᱴᱮᱱ ᱱᱚᱝᱠᱟ ᱟᱥᱮᱠᱟ ᱨᱮᱱ ᱢᱟᱱᱚᱛᱟᱱ ᱥᱮᱠᱨᱮᱴᱟᱨᱤ ᱜᱚᱢᱠᱮ ᱢᱤᱥᱛᱨᱤ ᱴᱩᱰᱩ ᱟᱨ ᱯᱟᱨᱥᱮᱛ ᱜᱚᱢᱠᱮ ᱜᱳᱯᱤᱞᱟᱞ ᱦᱟᱸᱥᱫᱟ, ᱩᱱᱠᱤᱱᱟᱝ ᱡᱟᱦᱟᱸ ᱥᱤᱥᱴᱮᱢ ᱛᱮ ᱩᱱᱠᱤᱱ ᱫᱚ ᱚᱸᱰᱮ ᱫᱚ ᱟᱥᱮᱠᱟ ᱥᱟᱶᱛᱮ ᱢᱟᱹᱡᱷᱤ ᱢᱟᱰᱣᱟ, ᱮᱴᱟᱜ ᱥᱮᱴᱟᱜ ᱡᱟ ᱜᱟᱶᱛᱟ ᱢᱮᱱᱟᱜ ᱛᱟᱞᱮᱭᱟ, ᱡᱚᱛᱚ ᱦᱚᱲ ᱜᱮ ᱟᱹᱰᱤ ᱨᱤᱦᱤᱴ ᱮᱵᱚᱝ ᱳᱭᱠᱠᱚᱵᱚᱫᱽᱫᱷᱚ ᱵᱷᱟᱵᱮ ᱟᱞᱮ ᱢᱩᱨᱥᱤᱫᱟᱵᱟᱫ ᱚᱸᱰᱮ ᱫᱚ ᱤᱭᱩᱱᱤᱵᱷᱟᱨᱥᱤᱴᱤ ᱮᱠᱫᱚᱢ ᱥᱟᱱᱛᱟᱞᱤ ᱢᱤᱰᱤᱭᱟᱢ ᱛᱮᱜᱮ ᱚᱞ ᱥᱟᱵᱡᱮᱠᱴ ᱯᱟᱲᱦᱟᱣ ᱥᱩᱨᱩ ᱠᱟᱱ ᱛᱟᱵᱚᱱᱟ᱾ ᱟᱵᱚᱣᱟᱜ ᱡᱟᱦᱟᱸ ᱧᱮᱞ ᱧᱟᱢᱚᱜ ᱠᱟᱱᱟ ᱵᱟᱸᱠᱩᱲᱟ ᱨᱮ ᱯᱨᱟᱭᱢᱟᱨᱤ 106ᱴᱤ ᱠᱷᱚᱱ 76ᱴᱤ ᱨᱮ ᱯᱷᱮᱰ ᱠᱟᱱ ᱛᱟᱵᱚᱱᱟ, HS 14ᱴᱤ ᱟᱨ ᱥᱮᱠᱮᱱᱰᱟᱨᱤ ᱢᱮᱱᱟᱜ ᱛᱟᱵᱚᱱᱟ 14ᱴᱤ, ᱠᱚᱞᱮᱡᱽ ᱯᱷᱟᱥᱴ ᱞᱮᱝᱜᱩᱭᱮᱡᱽ ᱦᱤᱥᱟᱹᱵ ᱛᱮ 10ᱴᱤ, HS 12ᱴᱤ ᱯᱷᱟᱥᱴ ᱞᱮᱝᱜᱩᱭᱮᱡᱽ ᱦᱤᱥᱟᱹᱵ ᱛᱮ, ᱟᱨ ᱟᱵᱚᱨᱮᱱ ᱡᱟᱦᱟᱸ ᱢᱤᱰᱤᱭᱟᱢ ᱞᱮᱠᱟᱛᱮ ᱵᱟᱸᱠᱩᱲᱟ ᱤᱭᱩᱱᱤᱵᱷᱟᱨᱥᱤᱴᱤ ᱨᱮ ᱪᱟᱞᱟᱜ ᱠᱟᱱ ᱛᱟᱵᱚᱱᱟ᱾ ᱱᱤᱭᱟᱹ ᱫᱚ ᱟᱵᱚ ᱠᱷᱟᱹᱞᱤ ᱯᱚᱥᱪᱤᱢ ᱵᱚᱝᱜᱚ ᱯᱚᱱᱚᱛ ᱫᱚ ᱵᱟᱝ, ᱜᱚᱴᱟ ᱵᱷᱟᱨᱚᱛ ᱫᱤᱥᱚᱢ ᱨᱮᱱᱟᱜ ᱮᱪᱤᱵᱷᱢᱮᱱᱴ ᱥᱮ ᱮᱰᱵᱷᱟᱱᱴᱮᱡᱽ ᱵᱟᱸᱠᱩᱲᱟ ᱡᱮᱞᱟ ᱫᱚ ᱢᱤᱫᱴᱮᱱ ᱪᱷᱟᱹᱴᱭᱟᱹᱨ ᱞᱮᱠᱟᱢ ᱢᱮᱱ ᱫᱟᱲᱮᱭᱟᱜᱼᱟ᱾ ᱩᱲᱤᱥᱥᱟ ᱨᱮ ᱧᱮᱞ ᱧᱟᱢᱚᱜ ᱠᱟᱱᱟ ᱯᱩᱭᱞᱩ ᱪᱟᱱᱟᱪ ᱠᱷᱚᱱ ᱢᱚᱬᱮ ᱪᱟᱱᱟᱪ ᱢᱟᱛᱨᱚ 11ᱴᱤ ᱴᱤᱪᱟᱨ, ᱛᱩᱨᱩᱭ ᱪᱟᱱᱟᱪ ᱠᱷᱚᱱ 12 ᱪᱟᱱᱟᱪ ᱨᱮᱫᱚ ᱠᱳᱱᱳ ᱟᱵᱚᱣᱟᱜ ᱚᱞᱚᱜ ᱯᱟᱲᱦᱟᱜ ᱴᱷᱤᱠ ᱴᱷᱟᱠ ᱵᱟᱝ ᱪᱟᱞᱟᱜ ᱠᱟᱱᱟ᱾ ᱥᱚᱨᱠᱟᱨ ᱟᱠᱚ ᱜᱮ ᱚᱨᱜᱟᱱᱟᱭᱤᱡᱽ ᱵᱷᱟᱵᱮ ᱠᱚ ᱪᱟᱞᱟᱜ ᱛᱟᱵᱚᱱᱟ᱾ ᱚᱸᱰᱮ ᱟᱵᱚᱨᱮᱱ ᱢᱮᱱᱟᱭ ᱛᱟᱵᱚᱱᱟ ᱢᱟᱱᱜᱷᱟᱴ ᱢᱩᱨᱢᱩ, ᱩᱱᱤ ᱚᱸᱰᱮ ᱪᱟᱞᱟᱜ ᱛᱟᱵᱚᱱᱟ᱾ ᱟᱵᱚᱨᱮᱱ ᱡᱟᱦᱟᱸ ᱵᱟᱝᱞᱟᱫᱮᱥ ᱨᱮᱱ ᱢᱟᱱᱤᱠ ᱥᱚᱨᱮᱱ, ᱩᱱᱤ ᱵᱟᱢ ᱥᱟᱨᱦᱟᱣ ᱞᱮᱠᱷᱟᱱ ᱵᱟᱝ ᱦᱩᱭᱩᱜᱼᱟ᱾ ᱡᱟᱦᱟᱸ ᱫᱚ ᱣᱤᱠᱤᱯᱤᱰᱤᱭᱟ ᱟᱵᱚᱣᱟᱜ ᱡᱟᱦᱟᱸ ᱟᱵᱚᱭ ᱠᱤᱨᱤᱧ ᱠᱟᱫ ᱛᱟᱵᱚᱱᱟ ᱥᱮ ᱛᱮᱭᱟᱨ ᱠᱟᱫ ᱛᱟᱵᱚᱱᱟ, ᱱᱤᱛᱚᱝ ᱫᱚ ᱚᱞ ᱚᱯᱚᱞ ᱛᱟᱞᱟᱛᱮ ᱟᱵᱚᱣᱟᱜ ᱦᱚᱭ ᱦᱚᱭᱞᱚᱝ ᱨᱮᱦᱚᱸ, ᱱᱮᱴ ᱫᱩᱱᱤᱭᱟᱹ ᱨᱮᱦᱚᱸ ᱟᱵᱚ ᱡᱟᱵᱚᱱ ᱚᱞᱮᱫ, ᱟᱵᱚᱣᱟᱜ ᱥᱟᱶᱛᱟ ᱨᱮᱱᱟᱝ ᱡᱟᱦᱟᱸ ᱚᱱᱟ ᱨᱟᱹᱠᱷᱤ ᱡᱚᱜᱟᱣ ᱛᱟᱦᱮᱱ ᱛᱟᱵᱚᱱᱟ ᱣᱤᱠᱤᱯᱤᱰᱤᱭᱟ ᱛᱟᱞᱟᱨᱮ᱾ ᱡᱤᱛᱮᱱᱫᱨᱚᱱᱟᱛᱷ ᱦᱮᱢᱵᱨᱚᱢ, ᱩᱱᱤ ᱫᱚ ᱟᱥᱟᱢ ᱠᱷᱚᱱ ᱢᱤᱫᱴᱮᱱ, ᱞᱚᱠᱠᱷᱤ ᱦᱮᱢᱵᱨᱚᱢ, ᱩᱱᱤ ᱫᱚᱭ ᱟᱵᱚ ᱢᱚᱭᱩᱨᱵᱷᱚᱸᱡᱽ ᱨᱮ ᱪᱟᱞᱟᱣ ᱠᱟᱱᱟ ᱚᱞᱪᱤᱠᱤ ᱪᱮᱫ, ᱩᱱᱤ ᱦᱚᱸ ᱟᱵᱚᱣᱟᱜ ᱞᱟᱲᱟᱣᱱᱟ ᱨᱮ ᱢᱮᱱᱟᱭᱟ, ᱚᱞᱪᱤᱠᱤ ᱪᱮᱫ ᱠᱟᱛᱮ ᱟᱥᱟᱢ ᱨᱮᱠᱚ ᱪᱟᱞᱟᱜ ᱤᱭᱟᱹᱭ ᱛᱟᱵᱚᱱᱟ, ᱪᱮᱥᱴᱟᱭ ᱛᱟᱵᱚᱱᱟ᱾ ᱱᱮᱯᱟᱞ ᱠᱷᱚᱱ ᱥᱤᱵᱩ ᱥᱚᱨᱮᱱ ᱯᱟᱹᱦᱤᱞ ᱯᱚᱛᱨᱤᱠᱟᱭ ᱩᱪᱷᱟᱹᱱ ᱠᱮᱫ ᱛᱟᱵᱚᱱᱟ, ᱛᱷᱚᱲᱟ ᱞᱟᱦᱟ ᱜᱮ ᱧᱟᱢ ᱠᱟᱫ ᱛᱟᱵᱚᱱᱟ᱾ ᱟᱨ ᱡᱷᱟᱲᱠᱷᱚᱸᱰ ᱠᱷᱚᱱ ᱠᱟᱱᱱᱟ ᱢᱩᱨᱢᱩ, ᱡᱟᱦᱟᱸ ᱫᱚ ᱢᱤᱫᱴᱮᱱ ᱫᱟᱹᱭ ᱞᱮᱠᱟ ᱦᱩᱭᱩᱜᱼᱟ, ᱩᱱᱤ ᱫᱚᱠᱚ ᱢᱮᱱᱟ ᱜᱩᱨᱩ ᱜᱚᱢᱠᱮ ᱥᱟᱶ ᱠᱟᱹᱢᱤ ᱠᱟᱫᱟ᱾ ᱟᱨ ᱩᱱᱤ ᱫᱚ ᱠᱚᱱᱴᱤᱱᱤᱭᱩ ᱱᱤᱡᱮᱨᱟᱜ ᱡᱚᱢ ᱧᱩ ᱛᱮ ᱥᱮ ᱴᱟᱴᱟ ᱠᱷᱚᱱ ᱡᱟᱜᱮ ᱥᱟᱱᱢᱟᱱᱤᱠ ᱠᱚ ᱮᱢᱟᱭ ᱥᱮ ᱚᱠᱟ ᱠᱷᱚᱱ ᱪᱚᱭ ᱧᱟᱢ, ᱩᱱᱤ ᱫᱚ ᱠᱚᱱᱴᱤᱱᱤᱭᱩ ᱟᱭᱟᱜ ᱱᱤᱡᱮᱨᱟᱜ ᱤᱭᱟᱹᱛᱮ ᱚᱞᱪᱤᱠᱤ ᱯᱨᱚᱪᱟᱨᱚᱠ ᱞᱮᱠᱟᱛᱮ ᱫᱟᱬᱟᱱ ᱠᱟᱱ ᱛᱟᱵᱚᱱᱟ᱾ ᱟᱨ ᱡᱟᱹᱥᱛᱤ ᱠᱟᱛᱮ ᱵᱟᱝ ᱢᱮᱱ ᱠᱟᱛᱮ ᱥᱮᱥ ᱨᱮ ᱱᱤᱭᱟᱹ ᱠᱟᱛᱷᱟ ᱜᱤᱧ ᱢᱮᱱᱟ, ᱛᱮᱦᱮᱧ ᱫᱷᱟᱹᱵᱤᱡ ᱛᱮ ᱚᱞ ᱤᱱᱰᱤᱭᱟ ᱨᱮ ᱡᱮᱜᱮᱛ ᱡᱟᱠᱟᱛ ᱵᱤᱨᱫᱟᱹᱜᱟᱲ ᱥᱟᱱᱛᱟᱞᱤ ᱯᱟᱹᱨᱥᱤ ᱚᱞᱪᱤᱠᱤ ᱟᱠᱷᱚᱨ ᱛᱮ ᱚᱞᱚᱜ ᱯᱟᱲᱦᱟᱣ ᱪᱟᱞᱟᱜ ᱠᱟᱱ ᱛᱟᱵᱚᱱᱟ᱾ ᱱᱤᱭᱟᱹ ᱜᱤᱧ ᱪᱷᱟᱹᱴᱭᱟᱹᱨ ᱫᱚᱦᱚ ᱠᱟᱛᱟ ᱵᱚᱱ ᱜᱮ᱾ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱡᱷᱟᱲᱜᱨᱟᱢ, ᱳᱭᱮᱥᱴ ᱵᱮᱝᱜᱚᱞ, ᱵᱟᱸᱠᱩᱲᱟ ᱤᱭᱩᱱᱤᱵᱷᱟᱨᱥᱤᱴᱤ ᱵᱟᱸᱠᱩᱲᱟ, ᱳᱭᱮᱥᱴ ᱵᱮᱝᱜᱚᱞ, ᱢᱩᱨᱥᱤᱫᱟᱵᱟᱫᱽ ᱤᱭᱩᱱᱤᱵᱷᱟᱨᱥᱤᱴᱤ ᱢᱩᱨᱥᱤᱫᱟᱵᱟᱫᱽ, ᱳᱭᱮᱥᱴ ᱵᱮᱝᱜᱚᱞ, ᱵᱤᱫᱽᱫᱟᱥᱟᱜᱚᱨ ᱤᱭᱩᱱᱤᱵᱷᱟᱨᱥᱤᱴᱤ ᱥᱤᱫᱩ ᱠᱟᱹᱱᱦᱩ, ᱳᱭᱮᱥᱴ ᱵᱮᱝᱜᱚᱞ, ᱥᱤᱫᱩ ᱠᱟᱹᱱᱦᱩ ᱤᱭᱩᱱᱤᱵᱷᱟᱨᱥᱤᱴᱤ ᱡᱷᱟᱲᱠᱷᱚᱸᱰ, ᱠᱳᱞᱦᱟᱱ ᱤᱭᱩᱱᱤᱵᱷᱟᱨᱥᱤᱴᱤ ᱡᱷᱟᱲᱠᱷᱚᱸᱰ, ᱱᱚᱨᱛᱷ ᱩᱲᱤᱥᱥᱟ, ᱱᱤᱛᱚᱝ ᱫᱚᱠᱚ ᱢᱮᱛᱟᱜ ᱠᱟᱱᱟ ᱥᱨᱤ ᱨᱟᱢ ᱪᱟᱸᱫᱽ ᱵᱷᱳᱡᱽᱫᱮᱵ, ᱩᱱᱤᱭᱟᱜ ᱧᱩᱛᱩᱢ ᱛᱮᱠᱚ ᱟᱹᱜᱩᱭᱮᱫᱟ ᱚᱱᱟ ᱱᱚᱨᱛᱷ ᱳᱰᱤᱥᱟ ᱚᱱᱟ ᱤᱭᱩᱱᱤᱵᱷᱟᱨᱥᱤᱴᱤ ᱫᱚ ᱦᱟᱸᱜ᱾ ᱨᱟᱸᱪᱤ ᱤᱭᱩᱱᱤᱵᱷᱟᱨᱥᱤᱴᱤ ᱡᱷᱟᱲᱠᱷᱚᱸᱰ, ᱵᱚᱨᱫᱷᱚᱢᱟᱱ ᱤᱭᱩᱱᱤᱵᱷᱟᱨᱥᱤᱴᱤ ᱵᱚᱨᱫᱷᱚᱢᱟᱱ, ᱱᱤᱞᱟᱢᱵᱚᱨ ᱯᱤᱛᱟᱢᱵᱚᱨ ᱤᱭᱩᱱᱤᱵᱷᱟᱨᱥᱤᱴᱤ ᱡᱷᱟᱲᱠᱷᱚᱸᱰ, ᱠᱟᱡᱤ ᱱᱚᱡᱨᱩᱞ ᱤᱥᱞᱟᱢ ᱤᱭᱩᱱᱤᱵᱷᱟᱨᱥᱤᱴᱤ ᱳᱭᱮᱥᱴ ᱵᱮᱝᱜᱚᱞ, ᱵᱤᱱᱳᱵᱟ ᱵᱷᱟᱵᱮ ᱤᱭᱩᱱᱤᱵᱷᱟᱨᱥᱤᱴᱤ ᱡᱷᱟᱲᱠᱷᱚᱸᱰ, ᱨᱚᱵᱤᱱᱫᱨᱚ ᱵᱷᱟᱨᱚᱛᱤ ᱤᱭᱩᱱᱤᱵᱷᱟᱨᱥᱤᱴᱤ ᱳᱭᱮᱥᱴ ᱵᱮᱝᱜᱚᱞ, ᱰᱚᱠᱴᱚᱨ ᱥᱭᱟᱢᱟ ᱯᱨᱚᱥᱟᱫᱽ ᱢᱩᱠᱷᱟᱨᱡᱤ ᱤᱭᱩᱱᱤᱵᱷᱟᱨᱥᱤᱴᱤ ᱡᱷᱟᱲᱠᱷᱚᱸᱰ, ᱥᱤᱫᱩ ᱠᱟᱹᱱᱦᱩ ᱵᱤᱨᱥᱟᱹ ᱤᱭᱩᱱᱤᱵᱷᱟᱨᱥᱤᱴᱤ ᱯᱩᱨᱩᱞᱤᱭᱟ ᱳᱭᱮᱥᱴ ᱵᱮᱝᱜᱚᱞ, ᱵᱤᱥᱥᱚ ᱵᱷᱟᱨᱚᱛᱤ ᱤᱭᱩᱱᱤᱵᱷᱟᱨᱥᱤᱴᱤ ᱳᱭᱮᱥᱴ ᱵᱮᱝᱜᱚᱞ, ᱥᱮᱥ ᱨᱮ ᱢᱤᱫᱴᱮᱱ ᱟᱵᱟᱨ ᱧᱟᱢ ᱦᱩᱭ ᱠᱟᱱᱟ ᱥᱚᱢᱵᱚᱞᱯᱩᱨ university Odisha. Displacement Movement of the Santal, ᱡᱟᱦᱟᱸ ᱫᱚ ᱡᱚᱛᱚ ᱠᱷᱚᱱ ᱱᱤᱛᱚᱝ ᱵᱷᱟᱜᱮ ᱧᱟᱢ ᱠᱟᱱ ᱛᱟᱵᱚᱱᱟ 17/2/2023 ᱛᱟᱹᱨᱤᱠᱷ ᱥᱮ ᱢᱟᱹᱦᱤᱛ ᱨᱮ ᱯᱚᱥᱪᱤᱢ ᱵᱚᱝᱜᱚ ᱵᱤᱫᱷᱟᱱ ᱥᱚᱵᱷᱟ ᱨᱮ ᱥᱚᱨᱵᱚᱫᱚᱞᱤᱭᱚ ᱥᱟᱹᱨᱤ ᱫᱷᱚᱨᱚᱢ ᱵᱤᱞ ᱯᱟᱥ ᱠᱟᱫᱟ ᱠᱚ᱾ ᱚᱱᱟ ᱵᱤᱞ ᱡᱟᱛᱮ ᱫᱤᱞᱞᱤ ᱞᱳᱠᱥᱚᱵᱷᱟ ᱨᱮ ᱯᱟᱥ ᱠᱟᱛᱮ ᱠᱳᱰ ᱵᱚᱱ ᱧᱟᱢ ᱢᱟ ᱵᱟᱲᱮ, ᱛᱚᱵᱮ ᱱᱤᱭᱟᱹ ᱞᱟᱲᱟᱣᱱᱟ ᱨᱮᱠᱚ ᱛᱟᱦᱮᱸ ᱠᱟᱱᱟ 22ᱴᱤ ᱥᱟᱱᱛᱟᱞᱤ ᱥᱚᱝᱜᱚᱴᱷᱚᱱ, ᱥᱟᱹᱨᱤ ᱫᱷᱚᱨᱚᱢ ᱵᱟᱹᱭᱥᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱵᱷᱟᱨᱚᱛ ᱡᱟᱠᱟᱛ ᱥᱟᱱᱛᱟᱞᱤ ᱚᱱᱚᱞᱤᱭᱟᱹ ᱜᱟᱶᱛᱟ ᱢᱤᱞᱮ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱜᱟᱹᱠᱷᱩᱲᱤᱭᱟᱹ ᱠᱚᱠᱚ ᱛᱟᱦᱮᱸ ᱠᱟᱱᱟ ᱥᱚᱢᱟᱭ ᱠᱤᱥᱠᱩ, ᱥᱩᱠᱪᱟᱸᱫᱽ ᱥᱚᱨᱮᱱ, ᱥᱩᱵᱳᱫᱷ ᱦᱟᱸᱥᱫᱟ, ᱢᱟᱱᱚᱛᱟᱱ ᱵᱳᱫᱽᱫᱚᱱᱟᱛᱷ ᱦᱟᱸᱥᱫᱟ, ᱢᱚᱫᱚᱱ ᱢᱳᱦᱚᱱ ᱵᱟᱥᱠᱮ, ᱜᱩᱨᱩᱯᱚᱫᱚ ᱦᱟᱸᱥᱫᱟ᱾ ᱥᱮᱥ ᱨᱮ ᱱᱤᱭᱟᱹᱜᱤᱧ ᱢᱮᱱᱟ, ᱟᱵᱚ ᱯᱚᱥᱪᱤᱢ ᱵᱚᱝᱜᱚ ᱯᱚᱱᱚᱛ ᱨᱮᱱ ᱡᱚᱛᱚ ᱥᱟᱱᱛᱟᱞ ᱵᱚᱭᱦᱟ ᱢᱤᱥᱤ, ᱟᱵᱚ ᱟᱭᱳ ᱵᱟᱵᱟ, ᱢᱩᱪᱟᱹᱫ ᱨᱮᱧ ᱢᱮᱱᱟ, ᱜᱩᱨᱩ ᱜᱚᱢᱠᱮᱭᱟᱜ ᱠᱟᱛᱷᱟ ᱩᱭᱦᱟᱹᱨ ᱛᱮᱜᱮ ᱦᱩᱭᱩᱜ ᱛᱟᱢᱟ, ᱫᱷᱚᱱ ᱛᱟᱦᱮᱱ ᱛᱟᱢ ᱠᱷᱟᱱ ᱜᱷᱟᱨᱚᱸᱡᱽ ᱢᱚᱡᱽ ᱛᱟᱦᱮᱱ ᱛᱟᱢᱟ᱾ ᱡᱩᱢᱤᱫ ᱜᱮ ᱫᱟᱲᱮ, ᱫᱟᱲᱮ ᱜᱮ ᱫᱷᱚᱱ, ᱫᱷᱚᱱ ᱛᱟᱦᱮᱱ ᱠᱷᱟᱱ ᱜᱷᱟᱨᱚᱸᱡᱽ ᱢᱚᱡᱽ ᱪᱟᱞᱟᱜ ᱛᱟᱢᱟ, ᱞᱟᱦᱟᱱᱛᱤ ᱦᱩᱭᱩᱜ ᱛᱟᱢᱟ᱾ ᱡᱚᱛᱚ ᱠᱚᱜᱮ ᱡᱚᱦᱟᱨ᱾ ᱢᱟ, ᱤᱧᱟᱹᱜ ᱥᱟᱛᱟᱢ ᱫᱚ ᱱᱚᱰᱮ ᱜᱮ ᱢᱩᱪᱟᱹᱫ ᱮᱱᱟ᱾ ᱟᱹᱰᱤ ᱟᱹᱰᱤ ᱥᱟᱨᱦᱟᱣ ᱜᱚᱢᱠᱮ ᱩᱯᱮᱱ ᱦᱮᱢᱵᱨᱚᱢ᱾ ᱟᱢᱟᱜ ᱥᱟᱛᱟᱢ ᱟᱢ ᱛᱮᱢ ᱥᱟᱢᱴᱟᱣ ᱞᱮᱜᱼᱟ, ᱚᱱᱟ ᱧᱩᱛᱩᱢ ᱫᱚ ᱦᱩᱭᱩᱜ ᱠᱟᱱᱟ ᱥᱮᱢᱞᱮᱫ ᱟᱨ ᱥᱮᱪᱮᱫ ᱨᱮᱭᱟᱜ ᱢᱩᱵᱷᱢᱮᱱᱴ᱾ ᱠᱤᱱᱛᱩ ᱛᱮᱦᱮᱧᱟᱜ ᱢᱩᱞ ᱥᱟᱛᱟᱢ ᱫᱚ ᱦᱩᱭᱩᱜ ᱠᱟᱱ ᱛᱟᱵᱚᱱᱟ Contemporary Social Culture Issue and Movement of Santal. Santal ᱠᱚᱣᱟᱜ ᱱᱤᱛᱟᱜ ᱥᱟᱶᱛᱟ ᱞᱟᱠᱪᱟᱨ ᱨᱮᱭᱟᱜ ᱟᱨ ᱮᱴᱠᱮᱴᱚᱬᱮ ᱟᱨ ᱚᱱᱟ ᱨᱮᱭᱟᱜ ᱪᱮᱫ ᱠᱚ ᱥᱚᱞᱦᱮ᱾